ᱛᱮᱦᱮᱧ ᱫᱚ ᱦᱚᱛᱚᱫ ᱵᱚ ᱥᱚᱲᱮᱭᱟ᱾ ᱦᱚᱛᱚᱫ? ᱦᱳᱭ, ᱚᱱᱟ ᱫᱚᱲᱚ ᱦᱚᱛᱚᱫ᱾ ᱚᱠᱟᱨᱮ? ᱚᱸᱰᱮ᱾ ᱚᱠᱟ? ᱚᱱᱟ ᱫᱚ ᱵᱟᱝ ᱞᱟᱹᱴᱩ ᱠᱟᱱᱟ ᱥᱮ? ᱵᱟᱝ ᱞᱟᱹᱴᱩ ᱠᱟᱱᱟ᱾ ᱛᱮᱦᱮᱧ ᱵᱚ ᱥᱚᱲᱮᱭᱟ, ᱥᱟᱱᱰᱮ ᱵᱟᱨ ᱠᱟᱱ᱾ ᱱᱚᱛᱮ ᱨᱮ ᱛᱟᱞᱮ ᱟᱞᱮ ᱦᱚᱯᱚᱱ ᱢᱟᱹᱭ ᱫᱚ ᱫᱟᱠᱟᱭ ᱡᱚᱢᱮᱜᱼᱟ, ᱪᱮᱫ ᱞᱮᱠᱟᱭ ᱪᱟᱦᱟᱵ ᱵᱟᱲᱟᱭᱮᱜᱼᱟ, ᱯᱩᱨᱟᱹ ᱢᱚᱴᱟ ᱢᱚᱴᱟ᱾ ᱞᱟᱹᱭ ᱧᱚᱜ ᱟᱠᱚ ᱢᱟ, ᱪᱮᱫ ᱩᱛᱩ ᱥᱟᱞᱟᱜ ᱫᱟᱠᱟᱢ ᱡᱚᱢᱮᱜᱼᱟ? ᱢᱩᱱᱜᱟᱹ ᱟᱲᱟᱜ᱾ ᱚ, ᱚᱸᱰᱮᱢ ᱥᱚᱲᱮ ᱠᱟᱜᱼᱟ? ᱚ, ᱟᱨ ᱵᱟᱲᱟᱭ ᱜᱮᱭᱟᱵᱚᱱ ᱥᱟᱱᱛᱟᱲ ᱜᱤᱫᱽᱨᱟᱹ ᱢᱟ ᱱᱚᱜᱼᱚ ᱱᱚᱝᱠᱟ ᱠᱚ ᱡᱚᱢᱟ ᱦᱤᱨᱤᱡ ᱯᱟᱹᱥᱤᱨ᱾ ᱟᱨ ᱱᱚᱣᱟ ᱠᱚ ᱧᱮᱞ ᱵᱟᱲᱟ ᱠᱟᱛᱮ ᱟᱞᱚ ᱵᱚ ᱟᱹᱲᱤᱥᱚᱜ ᱢᱟ, ᱦᱮᱸ ᱪᱮ? ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱛᱮᱦᱮᱧ ᱫᱚ ᱱᱟᱦᱟᱜ ᱦᱚᱞᱟ ᱞᱮᱠᱟ ᱜᱮ ᱛᱟᱵᱚ ᱤᱧ ᱫᱚ ᱠᱟᱹᱢᱤ ᱥᱮᱫ ᱜᱮ ᱱᱟᱦᱟᱜ ᱤᱧ ᱪᱟᱞᱟᱜᱼᱟ᱾ ᱡᱟᱦᱟᱸ ᱞᱮᱠᱟ ᱛᱟᱵᱚ ᱞᱟᱹᱭ ᱵᱟᱲᱟᱭᱮᱫ ᱛᱟᱦᱮᱱ, ᱛᱚ ᱚᱱᱠᱟ ᱜᱮ ᱱᱟᱦᱟᱜ ᱤᱧ ᱪᱟᱞᱟᱜᱼᱟ ᱠᱟᱹᱢᱤ ᱥᱮᱫ ᱜᱮ ᱱᱟᱦᱟᱜ᱾ ᱟᱨ ᱚᱱᱮ ᱛᱟᱵᱚ ᱧᱮᱞ ᱯᱮ, ᱚᱱᱟ ᱛᱚᱣᱟ ᱵᱟᱦᱟ ᱛᱤᱱᱟᱹᱜ ᱡᱷᱟᱠᱟᱥ ᱵᱟᱦᱟ ᱟᱠᱟᱱᱟ, ᱮᱠᱫᱚᱢ ᱫᱟᱨᱮ ᱯᱮᱨᱮᱡ᱾ ᱟᱨ ᱱᱚᱛᱮᱱᱟᱜ ᱚᱱᱟ ᱢᱟᱫᱟᱨ ᱵᱟᱦᱟ ᱦᱚᱸ ᱛᱟᱵᱚ ᱱᱚᱜᱼᱚ ᱱᱚᱝᱠᱟ ᱵᱟᱦᱟ ᱟᱠᱟᱱᱟ᱾ ᱛᱚ ᱱᱚᱰᱮ ᱫᱚ ᱵᱚᱸᱜᱟ ᱞᱟᱹᱜᱤᱫ ᱠᱚ ᱜᱚᱫ ᱤᱫᱤ ᱵᱟᱲᱟᱭ ᱜᱮᱭᱟ᱾ ᱟᱫᱚ ᱱᱤᱝᱠᱟᱹ ᱫᱷᱟᱨᱟ ᱜᱮ ᱫᱟᱨᱮ ᱯᱮᱨᱮᱡ ᱫᱚ ᱩᱱᱟᱹᱜ ᱫᱚ ᱵᱟᱭ ᱵᱟᱦᱟ ᱟᱠᱟᱱᱟ ᱛᱟᱵᱚ᱾ ᱟᱨ ᱵᱟᱹᱦᱩ ᱫᱚ ᱛᱟᱵᱚ ᱚᱱᱛᱮ ᱨᱮ ᱛᱤᱸᱜᱩ ᱟᱠᱟᱱᱟᱭ᱾ ᱚᱱᱠᱟ ᱫᱚ ᱱᱟᱦᱟᱜ ᱪᱮᱫ ᱦᱚᱸ ᱵᱟᱭ ᱠᱟᱹᱢᱤ ᱵᱟᱲᱟᱭᱮᱫᱼᱟ ᱛᱟᱵᱚ᱾ ᱟᱫᱚ ᱪᱮᱫ ᱠᱚᱧ ᱞᱟᱹᱭ ᱟᱵᱚᱱᱟ ᱛᱟᱵᱚ, ᱦᱚᱞᱟᱱᱟᱜ ᱠᱟᱛᱷᱟ ᱜᱮ ᱱᱟᱥᱮ ᱱᱟᱜ ᱤᱧ ᱠᱩᱞᱤ ᱵᱟᱲᱟ ᱧᱚᱜ ᱵᱚᱱᱟ ᱛᱟᱵᱚ, ᱪᱮᱫ ᱞᱮᱠᱟ ᱵᱟᱹᱦᱩ ᱵᱷᱞᱚᱜᱽ ᱮ ᱵᱮᱱᱟᱣ ᱞᱮᱫᱼᱟ ᱛᱟᱵᱚ᱾ ᱟᱫᱚ ᱚᱱᱟ ᱜᱮ ᱪᱮᱫ ᱞᱮᱠᱟ ᱵᱚ ᱵᱩᱡᱷᱟᱹᱣ ᱵᱟᱲᱟ ᱠᱮᱫᱼᱟ ᱛᱟᱵᱚ᱾ ᱟᱫᱚ ᱚᱱᱠᱟ ᱫᱚ ᱱᱟᱦᱟᱜ ᱠᱚᱢᱮᱱᱴ ᱠᱚ ᱠᱚᱢᱮᱱᱴ ᱵᱟᱲᱟᱭᱟ ᱪᱮ, ᱤᱧ ᱵᱟᱹᱧ ᱴᱷᱤᱠᱟᱹ ᱫᱟᱲᱮᱭᱟᱜ ᱠᱟᱱ ᱜᱮᱭᱟ, ᱢᱟᱱᱮ ᱪᱮᱫ ᱞᱮᱠᱟ ᱵᱚ ᱠᱩᱥᱤᱭᱟᱜ ᱠᱟᱱᱟ ᱥᱮ ᱵᱟᱵᱚ ᱠᱩᱥᱤᱭᱟᱜ ᱠᱟᱱᱟ᱾ ᱟᱨ ᱠᱩᱥᱤᱭᱟᱜ ᱨᱮᱦᱚᱸ ᱵᱟᱵᱚ ᱠᱩᱥᱤᱭᱟᱜ ᱨᱮᱦᱚᱸ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚ ᱧᱮᱞᱟ᱾ ᱛᱮᱦᱮᱧ ᱦᱚᱸ ᱱᱟᱦᱟᱜ ᱚᱱᱠᱟᱱ ᱫᱷᱟᱨᱟ ᱦᱟᱸᱜ ᱜᱮ ᱵᱷᱤᱰᱤᱭᱳ ᱫᱚ ᱵᱮᱱᱟᱜᱼᱟ᱾ ᱛᱚ ᱪᱮᱫ ᱠᱚ ᱱᱟᱦᱟᱜ ᱞᱮ ᱪᱤᱠᱟᱹᱭᱟ, ᱟᱨ ᱵᱟᱫ ᱵᱟᱹᱠᱤ ᱫᱚ ᱱᱟᱦᱟᱜ ᱱᱟᱹᱠᱩ ᱠᱚ ᱵᱮᱱᱟᱣ ᱛᱟᱵᱚ ᱚᱲᱟᱜ ᱦᱚᱲ, ᱟᱨ ᱤᱧ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮ ᱠᱟᱹᱢᱤ ᱥᱮᱫ ᱤᱧ ᱱᱟᱦᱟᱜ ᱤᱧ ᱪᱟᱞᱟᱜᱼᱟ ᱛᱟᱵᱚ᱾ ᱟᱨ ᱴᱷᱤᱠ ᱜᱮᱭᱟ, ᱱᱩᱠᱩ ᱪᱮᱫ ᱞᱮᱠᱟ ᱱᱟᱦᱟᱜ ᱠᱚ ᱵᱮᱱᱟᱣᱟ ᱛᱟᱵᱚ, ᱱᱩᱠᱩ ᱵᱟᱹᱦᱩ ᱛᱟᱠᱚ, ᱩᱱᱠᱩᱣᱟᱜ ᱵᱷᱞᱚᱜᱽ ᱜᱮ ᱱᱟᱦᱟᱜ ᱵᱚᱱ ᱧᱮᱞ ᱢᱩᱪᱟᱹᱫ ᱠᱟᱜᱼᱟ᱾ ᱟᱨ ᱤᱧ ᱫᱚ ᱱᱟᱦᱟᱜ ᱠᱟᱹᱢᱤ ᱥᱮᱫ ᱠᱷᱚᱱᱟᱜ ᱱᱟᱦᱟᱜ ᱦᱤᱡᱩᱜ ᱦᱤᱡᱩᱜ ᱛᱮ ᱱᱟᱦᱟᱜ ᱤᱧ ᱨᱩᱣᱟᱹᱲᱟ ᱛᱟᱵᱚ᱾ ᱟᱨ ᱵᱟᱹᱲᱛᱤ ᱫᱚ ᱱᱟᱦᱟᱜ ᱪᱮᱫ ᱠᱚᱧ ᱢᱮᱱ ᱫᱟᱲᱮᱭᱟᱜᱼᱟ ᱪᱮ ᱵᱟᱹᱧ ᱢᱮᱱ ᱫᱟᱲᱮᱭᱟᱜᱼᱟ, ᱞᱟᱹᱭ ᱫᱟᱲᱮᱭᱟᱵᱚᱱᱟ ᱪᱮ ᱱᱟᱦᱟᱜ ᱵᱟᱹᱧ ᱞᱟᱹᱭ ᱫᱟᱲᱮᱭᱟᱵᱚᱱᱟ, ᱟᱨ ᱪᱮᱫ ᱠᱚᱧ ᱫᱮᱠᱷᱟᱣ ᱫᱟᱲᱮᱭᱟᱵᱚᱱᱟ ᱪᱮ ᱱᱟᱦᱟᱜ ᱵᱟᱹᱧ ᱫᱮᱠᱷᱟᱣ ᱫᱟᱲᱮᱭᱟᱵᱚᱱᱟ᱾ ᱡᱩᱫᱤ ᱱᱟᱦᱟᱜ ᱟᱬᱜᱟᱛ ᱫᱷᱟᱨᱟ ᱨᱮᱜᱮ ᱱᱟᱦᱟᱜ ᱞᱮ ᱨᱩᱣᱟᱹᱲᱟ, ᱟᱨ ᱵᱟᱝᱠᱷᱟᱱ ᱫᱚ ᱱᱟᱦᱟᱜ ᱡᱩᱫᱤ ᱱᱚᱜᱼᱚ ᱱᱚᱝᱠᱟ ᱯᱟᱜᱚ ᱠᱚᱢᱟ ᱛᱮᱦᱮᱧᱚᱜ ᱢᱟ ᱱᱟᱦᱟᱜ ᱨᱤᱢᱤᱞ ᱨᱤᱢᱤᱞ ᱧᱚᱜ ᱟᱠᱟᱜᱼᱟᱭ, ᱡᱩᱫᱤ ᱯᱟᱞᱮ ᱫᱟᱜᱽ ᱜᱮᱭᱟᱭ, ᱮᱱᱠᱷᱟᱱ ᱫᱚ ᱡᱩᱫᱤ ᱵᱟᱞᱮ ᱠᱟᱹᱢᱤᱭᱟ, ᱮᱱᱠᱷᱟᱱ ᱫᱚ ᱱᱟᱦᱟᱜ ᱡᱩᱫᱤ ᱞᱚᱜᱚᱱ ᱞᱮ ᱨᱩᱣᱟᱹᱲ ᱠᱷᱟᱱ ᱫᱚ ᱱᱟᱦᱟᱜ ᱡᱟᱦᱟᱱᱟᱜ ᱠᱚᱧ ᱞᱟᱹᱭ ᱵᱟᱲᱟ ᱧᱚᱜ ᱟᱵᱚᱱᱟ, ᱵᱟᱠᱷᱟᱱ ᱱᱟᱦᱟᱜ ᱤᱧ ᱫᱮᱠᱷᱟᱣ ᱵᱟᱲᱟ ᱧᱚᱜ ᱟᱵᱚᱱᱟ, ᱟᱨ ᱵᱟᱠᱷᱟᱱ ᱪᱮᱫ ᱠᱚ ᱱᱟᱦᱟᱜ ᱤᱧ ᱠᱟᱹᱢᱤᱭᱟ ᱚᱱᱟ ᱠᱚᱧ ᱫᱮᱠᱷᱟᱣ ᱵᱟᱲᱟ ᱧᱚᱜ ᱟᱵᱚᱱᱟ᱾ ᱟᱫᱚ ᱴᱷᱤᱠ ᱜᱮᱭᱟ, ᱛᱚᱵᱮ ᱱᱩᱠᱩ ᱵᱟᱹᱦᱩ ᱛᱟᱠᱚᱣᱟᱜ ᱵᱷᱞᱚᱜᱽ ᱱᱟᱦᱟᱜ ᱪᱮᱫ ᱞᱮᱠᱟ ᱠᱚ ᱵᱮᱱᱟᱣᱟ, ᱚᱱᱟ ᱥᱟᱞᱟᱜ ᱢᱮᱥᱟ ᱠᱟᱛᱮ ᱱᱟᱦᱟᱜ ᱡᱚᱛᱚ ᱦᱚᱲ ᱛᱮᱜᱮ ᱱᱟᱦᱟᱜ ᱵᱚᱱ ᱧᱮᱞ ᱯᱩᱨᱟᱹᱣᱟ᱾ ᱟᱨ ᱱᱤᱛᱚᱜ ᱛᱟᱵᱚ ᱫᱟᱠᱟ ᱠᱟᱹᱡ ᱤᱧ ᱡᱚᱢ ᱧᱚᱜᱟ, ᱟᱨ ᱪᱮᱫ ᱥᱚᱢᱚᱭ ᱠᱚ ᱦᱩᱭ ᱤᱫᱤᱜ ᱠᱟᱱᱟ ᱱᱟᱦᱟᱜ, ᱟᱨ ᱠᱟᱹᱢᱤ ᱥᱮᱫ ᱱᱟᱦᱟᱜ ᱪᱟᱞᱟᱣ ᱦᱩᱭᱩᱜᱼᱟ᱾ ᱛᱮᱦᱮᱧ ᱫᱚ ᱦᱚᱛᱚᱫ ᱵᱚ ᱥᱚᱲᱮᱭᱟ᱾ ᱦᱚᱛᱚᱫ? ᱦᱳᱭ, ᱚᱱᱟ ᱫᱚᱲᱚ ᱦᱚᱛᱚᱫ᱾ ᱚᱠᱟᱨᱮ? ᱚᱸᱰᱮ᱾ ᱚᱠᱟ? ᱚᱱᱟ ᱫᱚ ᱵᱟᱝ ᱞᱟᱹᱴᱩ ᱠᱟᱱᱟ ᱥᱮ? ᱵᱟᱝ ᱞᱟᱹᱴᱩ ᱠᱟᱱᱟ᱾ ᱛᱮᱦᱮᱧ ᱫᱚ ᱥᱚᱲᱮᱭᱟ, ᱥᱟᱱᱰᱮ ᱵᱟᱨ ᱠᱟᱱᱟ᱾ ᱚᱠᱟ ᱱᱚᱣᱟ ᱦᱚᱛᱚᱫ ᱮᱢ ᱢᱮᱱᱮᱫᱼᱟ? ᱦᱳᱭ᱾ ᱱᱚᱣᱟ ᱫᱚ ᱟᱨ ᱠᱟᱹᱡ ᱞᱟᱹᱴᱩᱜᱼᱟ ᱥᱮ? ᱱᱚᱣᱟ ᱦᱚᱞᱟ ᱜᱮᱯᱮ ᱜᱟᱯᱟᱞᱢᱟᱨᱟᱜ ᱠᱟᱱ ᱛᱟᱦᱮᱸᱫ ᱫᱚ, ᱱᱚᱣᱟ ᱢᱟ ᱯᱤᱴᱟᱹᱨᱤ ᱞᱮᱠᱟ ᱡᱚᱜᱼᱟ᱾ ᱦᱳᱭ, ᱯᱤᱴᱟᱹᱨᱤ ᱞᱮᱠᱟ ᱢᱟᱨᱟᱝᱚᱜᱼᱟ᱾ ᱱᱤᱱᱟᱹᱜ ᱢᱟᱨᱟᱝ ᱛᱟᱞᱮ ᱦᱚᱛᱚᱫ ᱱᱟᱜ ᱡᱚ ᱠᱟᱱᱟ᱾ ᱟᱨ ᱱᱚᱰᱮ ᱠᱚ ᱢᱮᱱᱮᱫᱼᱟ ᱛᱟᱞᱮ ᱱᱚᱣᱟ ᱵᱚ ᱥᱚᱲᱮ ᱧᱚᱜᱟ᱾ ᱟᱨ ᱛᱮᱦᱮᱧ ᱫᱚ ᱱᱟᱦᱟᱜ ᱛᱟᱵᱚ ᱨᱳᱵᱟᱨ ᱠᱟᱱᱟ᱾ ᱟᱫᱚ ᱛᱮᱦᱮᱧ ᱫᱚ ᱱᱟᱦᱟᱜ ᱱᱚᱣᱟ ᱵᱷᱤᱰᱤᱭᱳ ᱫᱚ ᱱᱟᱦᱟᱜ ᱯᱮ ᱧᱮᱞ ᱫᱟᱲᱮᱭᱟᱜᱼᱟ ᱪᱮ ᱵᱟᱝᱟ, ᱜᱟᱯᱟ ᱥᱳᱢᱵᱟᱨ ᱩᱛᱟᱹᱨ ᱱᱟᱦᱟᱜ ᱯᱮ ᱧᱮᱞ ᱫᱟᱲᱮᱭᱟᱜᱼᱟ ᱛᱟᱵᱚ᱾ ᱟᱫᱚ ᱱᱚᱜᱼᱚ ᱱᱚᱝᱠᱟ ᱢᱮᱱᱟᱜ ᱠᱚ ᱛᱟᱞᱮ, ᱱᱚᱰᱮ ᱢᱤᱫᱴᱟᱝ ᱦᱚᱛᱚᱫ ᱡᱚ ᱠᱟᱱᱟ, ᱚᱱᱟ ᱵᱚᱱ ᱧᱮᱞ ᱵᱟᱲᱟ ᱠᱮᱫ᱾ ᱟᱫᱚ ᱪᱮᱫ ᱪᱤᱠᱟᱹᱜ ᱠᱟᱱᱟ? ᱟᱫᱚ ᱦᱚᱞᱟ ᱜᱮᱠᱚ ᱜᱟᱯᱟᱞ ᱢᱟᱨᱟᱜ ᱠᱟᱱ ᱛᱟᱦᱮᱸᱫ ᱡᱮ ᱵᱟᱝᱟ, ᱱᱚᱣᱟ ᱫᱚ ᱯᱤᱴᱟᱹᱨᱤ ᱞᱮᱠᱟ ᱡᱚᱜᱼᱟ᱾ ᱚᱱᱟ ᱯᱤᱴᱟᱹᱨᱤ ᱠᱚᱸᱦᱰᱟ ᱥᱮ ᱪᱮᱫ ᱠᱚ ᱢᱮᱛᱟᱜ ᱠᱟᱱᱟ? ᱦᱚᱛᱚᱫ᱾ ᱦᱳᱭ, ᱯᱤᱴᱟᱹᱨᱤ ᱦᱚᱛᱚᱫ ᱥᱮ ᱯᱤᱴᱟᱹᱨᱤ ᱠᱚᱸᱦᱰᱟ᱾ ᱟᱫᱚ ᱴᱷᱤᱠ ᱜᱮᱭᱟ, ᱛᱚ ᱱᱚᱜᱼᱚ ᱱᱚᱝᱠᱟᱧ ᱞᱟᱹᱭ ᱵᱟᱲᱟ ᱟᱫ ᱵᱚᱱᱟ᱾ ᱱᱚᱝᱠᱟ ᱤᱭᱟᱹ ᱱᱟᱦᱟᱜ ᱦᱚᱛᱚᱫ ᱠᱚ ᱥᱚᱲᱮ ᱥᱟᱱᱟᱭᱮᱫ ᱠᱚᱣᱟ, ᱟᱫᱚ ᱪᱮᱫ ᱱᱟᱦᱟᱜ ᱠᱚ ᱪᱤᱠᱟᱹᱭᱟ? ᱟᱨ ᱤᱧ ᱢᱟ ᱱᱟᱦᱟᱜ ᱤᱧ ᱢᱮᱱᱟ ᱟᱨ ᱠᱟᱹᱡ ᱞᱟᱹᱴᱩᱜᱼᱟ, ᱦᱚᱞᱟ ᱜᱮᱠᱚ ᱜᱟᱯᱟᱞ ᱢᱟᱨᱟᱜ ᱠᱟᱱ ᱛᱟᱦᱮᱸᱫ ᱥᱮ᱾ ᱟᱨ ᱴᱷᱤᱠ ᱜᱮᱭᱟ ᱛᱟᱵᱚ, ᱱᱤᱛᱚᱜ ᱫᱚ ᱟᱠᱚᱣᱟᱜ ᱵᱷᱞᱚᱜᱽ ᱜᱮ ᱱᱟᱦᱟᱜ ᱵᱚ ᱧᱮᱞ ᱢᱩᱪᱟᱹᱫᱟ ᱱᱟᱦᱟᱜ ᱛᱟᱵᱚ᱾ ᱱᱚᱜᱼᱚ ᱱᱚᱝᱠᱟ ᱱᱚᱜᱼᱚᱭ ᱪᱟᱨᱮᱡ ᱤᱧ ᱠᱚᱴᱟ ᱵᱟᱲᱟ ᱠᱮᱫ ᱛᱟᱹᱞᱤᱧᱟ᱾ ᱱᱚᱜᱼᱚᱭ ᱪᱟᱨᱮᱡ ᱤᱧ ᱠᱚᱴᱟ ᱵᱟᱲᱟ ᱜᱚᱫ ᱠᱮᱫᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱤᱱᱟᱹᱜ ᱤᱧ ᱠᱚᱴᱟ ᱟᱠᱟᱫᱼᱟ ᱱᱚᱜᱼᱚᱭ᱾ ᱱᱚᱜᱼᱚ ᱱᱚᱝᱠᱟ ᱵᱷᱟᱹᱫᱽᱜᱩᱭ ᱵᱷᱟᱹᱫᱽᱜᱩᱭ ᱚᱱᱮ ᱥᱩᱸᱜᱟᱹ ᱛᱮᱫ ᱠᱚᱴᱟ ᱵᱟᱲᱟ ᱜᱚᱫ ᱠᱮᱫᱼᱟᱹᱧ᱾ ᱟᱨ ᱦᱚᱯᱚᱱ ᱢᱟᱹᱭ ᱩᱱᱤ ᱪᱮᱫ ᱞᱮᱠᱟᱭ ᱵᱟᱸᱫᱮᱜ ᱠᱟᱱᱟ ᱧᱮᱞᱮ ᱯᱮ ᱥᱮ᱾ ᱚᱠᱟ ᱛᱮ ᱢᱟᱢ ᱪᱟᱞᱟᱜ ᱞᱟᱹᱜᱤᱫ? ᱥᱠᱩᱞ? ᱪᱤᱞᱤᱭᱟ ᱵᱟᱹᱵᱩ? ᱪᱤᱞᱤ ᱛᱤᱡᱩᱭᱟ? ᱢᱟᱥᱮ, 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 ᱪᱤᱞᱤ ᱛᱤᱡᱩ ᱧᱮᱞᱮᱭᱟ ᱵᱚᱱ? ᱵᱟᱯᱟ, ᱟᱹᱰᱤ ᱢᱟᱨᱟᱝ ᱛᱤᱡᱩ ᱫᱮᱭᱟ, ᱯᱩᱨᱟᱹ ᱵᱷᱟᱹᱫᱽᱜᱩᱭ ᱵᱷᱟᱹᱫᱽᱜᱩᱭ ᱛᱤᱡᱩ᱾ ᱱᱚᱝᱠᱟᱱ ᱛᱤᱡᱩ ᱫᱚ ᱛᱮᱦᱮᱧ ᱮᱱᱟᱧ ᱧᱮᱞᱮᱫ ᱠᱚᱣᱟ ᱤᱧ ᱫᱚ᱾ ᱧᱮᱞᱮ ᱢᱮᱥᱮ ᱪᱮᱫ ᱞᱮᱠᱟᱱ ᱛᱤᱡᱩ, ᱵᱚᱛᱚᱨ ᱜᱮ ᱵᱟᱱᱟ ᱞᱮᱠᱟᱭ ᱧᱮᱞᱚᱜ ᱠᱟᱱᱟ᱾ ᱛᱮᱦᱮᱧ ᱮᱱᱟ ᱱᱩᱭ ᱛᱤᱡᱩᱧ ᱧᱮᱞᱮ ᱠᱟᱱᱟ ᱯᱮᱦᱞᱤ ᱵᱟᱨ᱾ ᱵᱟᱵᱟ ᱨᱮ, ᱵᱟᱵᱟ ᱨᱮ, ᱛᱤᱡᱩ ᱨᱮ᱾ ᱫᱟᱹᱲ ᱦᱚᱪᱚᱣᱟᱜ ᱵᱤᱱ, ᱟᱞᱚᱵᱤᱱ ᱥᱟᱵᱮᱭᱟ, ᱥᱩᱸᱜᱟᱹ ᱩᱛᱟᱹᱨᱚᱜ ᱟᱵᱤᱱ ᱵᱟᱠᱷᱟᱱ᱾ ᱱᱚᱜᱼᱚ ᱱᱚᱝᱠᱟ ᱠᱟᱹᱢᱤ ᱠᱚᱢᱟ ᱞᱮ ᱫᱮᱠᱷᱟᱣᱟᱫ ᱯᱮ᱾ ᱟᱨ ᱚᱱᱮ ᱡᱮ ᱢᱤᱫ ᱫᱤᱱ ᱵᱟᱹᱧ ᱞᱟᱹᱭᱮᱫ ᱛᱟᱦᱮᱱᱟ, ᱱᱟᱹᱭᱦᱟᱹᱨᱤᱧ ᱪᱟᱞᱟᱜ ᱠᱟᱱᱟ ᱢᱮᱱᱛᱮ, ᱚᱱᱟ ᱱᱟᱹᱭᱦᱟᱹᱨ ᱠᱷᱚᱱᱟᱜ ᱱᱚᱣᱟ ᱫᱚᱧ ᱟᱹᱜᱩ ᱛᱚᱨᱟ ᱟᱠᱟᱱᱟ ᱠᱷᱟᱲᱟᱝ ᱫᱚ᱾ ᱱᱚᱜᱼᱚᱭ ᱱᱤᱛᱚᱜ ᱫᱚ 4:30 ᱵᱟᱡᱮ ᱦᱩᱭᱱᱟ ᱟᱨ ᱢᱮᱨᱚᱢ ᱠᱟᱹᱴᱤᱡ ᱞᱤᱧ ᱟᱲᱟᱜ ᱧᱚᱜ ᱠᱚᱣᱟ᱾ ᱦᱚᱞᱟ ᱢᱟᱦᱫᱮᱨ ᱠᱷᱚᱱ ᱫᱚ ᱟᱹᱞᱤᱧᱟᱜ ᱯᱟᱹᱲᱤ ᱯᱟᱲᱟᱣ ᱠᱟᱱᱟ ᱵᱟᱹᱵᱩ᱾ ᱟᱞᱟᱝᱟᱜ ᱯᱟᱹᱲᱤ ᱯᱟᱲᱟᱣ ᱠᱟᱱᱟ ᱥᱮ? ᱱᱤᱛᱚᱜ ᱫᱚ ᱢᱮᱨᱚᱢ ᱞᱤᱧ ᱨᱟᱲᱟ ᱧᱚᱜ ᱠᱚᱣᱟ᱾ ᱱᱩᱠᱩ ᱢᱮᱨᱚᱢ ᱞᱤᱧ ᱟᱲᱟᱜ ᱧᱚᱜ ᱠᱚᱣᱟ ᱱᱤᱛᱚᱜ ᱫᱚ᱾ ᱟᱹᱛᱤᱧ ᱵᱟᱲᱟ ᱟᱹᱜᱩ ᱧᱚᱜᱟ ᱠᱚ, ᱜᱷᱟᱥ ᱠᱚᱠᱚ ᱡᱚᱢ ᱧᱚᱜ ᱟᱹᱜᱩᱭᱟ᱾ ᱜᱚᱴᱟ ᱥᱤᱧ ᱞᱮ ᱛᱚᱞ ᱟᱠᱟᱫ ᱠᱚᱣᱟ ᱛᱮᱦᱮᱧ᱾ ᱪᱚᱞᱚ᱾ ᱟᱨ ᱛᱮᱦᱮᱧ ᱫᱚ ᱥᱟᱸᱰᱮ ᱵᱟᱨ ᱠᱟᱱᱟ, ᱦᱟᱴ ᱱᱟᱦᱟᱜ ᱞᱮ ᱪᱟᱞᱟᱜᱼᱟ ᱱᱤᱛᱚᱜ ᱫᱚ᱾ ᱦᱟᱴ ᱠᱚᱫᱚ ᱱᱟᱦᱟᱜ ᱵᱟᱞᱮ ᱫᱮᱠᱷᱟᱣ ᱟᱯᱮ ᱠᱟᱱᱟ, ᱫᱮᱠᱷᱟᱣ ᱫᱚ ᱢᱟᱲᱟᱝ ᱵᱷᱤᱰᱤᱭᱳ ᱠᱚᱨᱮ ᱞᱮ ᱫᱮᱠᱷᱟᱣ ᱟᱠᱟᱫ ᱯᱮᱭᱟ᱾ ᱟᱨ ᱦᱩᱰᱤᱧ ᱫᱷᱟᱨᱟ ᱵᱷᱤᱰᱤᱭᱳ ᱛᱟᱦᱮᱸ ᱠᱟᱱᱟ, ᱚᱠᱚᱭ ᱚᱠᱟ ᱞᱮᱠᱟ ᱱᱚᱣᱟ ᱵᱷᱤᱰᱤᱭᱳ ᱧᱮᱞ ᱠᱟᱛᱮ ᱵᱚ ᱵᱩᱡᱷᱟᱹᱣ ᱠᱮᱜᱼᱟ, ᱱᱤᱦᱟᱹᱛ ᱵᱚ ᱠᱚᱢᱮᱱᱴ ᱟᱵᱚ, ᱥᱮᱭᱟᱨ ᱟᱵᱚ, ᱥᱟᱵᱥᱠᱨᱟᱭᱤᱵ ᱟᱵᱚ ᱵᱷᱤᱰᱤᱭᱳ ᱨᱮ᱾ ᱢᱟ ᱛᱚᱵᱮ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮ ᱡᱚᱛᱚ ᱦᱚᱲ ᱠᱚᱜᱮ ᱡᱚᱦᱟᱨ᱾